ᱥᱟᱶᱦᱮᱫ ᱵᱤᱸᱰᱟᱹ ᱤᱭᱩᱴᱩᱵᱽ ᱯᱟᱦᱴᱟ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱹᱰᱤ ᱫᱤᱱ ᱵᱟᱫᱽ ᱨᱮ ᱱᱚᱣᱟ ᱪᱮᱱᱮᱞ ᱨᱮ ᱵᱷᱤᱰᱤᱭᱳ ᱟᱯᱞᱳᱰ ᱦᱩᱭᱩᱜ ᱠᱟᱱᱟ᱾ ᱛᱚ ᱛᱮᱦᱮᱧ ᱫᱚᱵᱚᱱ ᱜᱟᱞᱢᱟᱨᱟᱣᱟ ᱡᱟᱦᱟᱸ ᱢᱟᱫᱽᱫᱷᱚᱢᱤᱠ ᱵᱤᱱᱤᱰ ᱦᱩᱭᱩᱜ ᱠᱟᱱᱟ, ᱚᱱᱟ ᱨᱮᱱᱟᱜ ᱜᱮ ᱢᱤᱫᱴᱟᱝ, ᱡᱟᱦᱟᱸ ᱫᱚ ᱦᱩᱭᱩᱜ ᱠᱟᱱᱟ ᱡᱤᱣᱟᱱ ᱥᱟᱬᱮᱥ, ᱢᱮᱱᱫᱚ ᱞᱟᱭᱤᱯᱷ ᱥᱟᱭᱮᱱᱥ, ᱡᱟᱦᱟᱸ ᱵᱤᱱᱤᱰ ᱢᱮᱱᱟᱜ ᱟᱠᱟᱫᱟ, ᱚᱱᱟ ᱫᱚ ᱢᱮᱱᱟᱜ ᱟᱠᱟᱫᱟ 19 ᱛᱟᱹᱨᱤᱠᱷ ᱨᱮ᱾ ᱛᱚ ᱚᱱᱟ ᱨᱮᱱᱟᱜ ᱢᱤᱫᱴᱟᱝ ᱥᱟᱡᱮᱥᱮᱱ, ᱡᱟᱦᱟᱸ ᱫᱚ ᱥᱟᱡᱮᱥᱮᱱ ᱠᱟᱱᱟ, ᱛᱚ ᱱᱚᱣᱟ ᱥᱟᱡᱮᱥᱮᱱ ᱯᱮᱯᱟᱨ ᱠᱷᱚᱱᱟᱜ ᱜᱮ ᱱᱮᱥᱟᱜ ᱵᱤᱱᱤᱰ ᱨᱮᱫᱚ ᱠᱩᱠᱞᱤ ᱠᱚ ᱦᱤᱡᱩᱜᱼᱟ, ᱦᱮᱸᱥᱮ᱾ ᱱᱚᱣᱟ ᱢᱤᱫᱴᱟᱝ ᱥᱟᱡᱮᱥᱮᱱ ᱯᱮᱯᱟᱨ ᱠᱟᱱᱟ᱾ ᱛᱚ ᱱᱚᱣᱟ ᱵᱮᱥ ᱠᱟᱛᱮᱫ ᱜᱮ ᱠᱩᱠᱞᱤ ᱠᱚ ᱱᱤᱭᱟᱹ ᱫᱷᱟᱣ ᱦᱮᱡ ᱫᱟᱲᱮᱭᱟᱜᱼᱟ᱾ ᱢᱤᱫᱴᱟᱝ ᱱᱚᱣᱟ ᱵᱷᱮᱨᱤ ᱤᱢᱯᱚᱨᱴᱮᱱᱴ ᱥᱟᱡᱮᱥᱮᱱ ᱠᱟᱱᱟ᱾ ᱛᱚ ᱥᱟᱱᱛᱟᱲᱤ ᱢᱤᱰᱤᱭᱟᱢ ᱨᱮ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫ ᱯᱮᱭᱟ, ᱛᱚ ᱱᱚᱣᱟ ᱠᱚ ᱥᱟᱡᱮᱥᱮᱱ ᱯᱮ ᱯᱷᱚᱞᱳ ᱫᱟᱲᱮᱭᱟᱜᱼᱟ᱾ ᱟᱨ ᱱᱚᱰᱮ ᱧᱮᱞ ᱯᱮ, ᱪᱮᱯᱴᱟᱨ 1, 1 ᱱᱟᱢᱵᱟᱨ ᱠᱩᱠᱞᱤ ᱠᱚ, ᱦᱮᱸ ᱥᱮ᱾ ᱱᱚᱰᱮ ᱪᱮᱫ ᱞᱮᱠᱟᱱᱟᱜ ᱠᱩᱠᱞᱤ ᱠᱚ ᱢᱮᱱᱟᱜ ᱟᱠᱟᱫᱟ, ᱱᱚᱰᱮ ᱧᱮᱞ ᱛᱟᱵᱚᱱ ᱯᱮ᱾ ᱢᱤᱫ ᱴᱷᱟᱶ ᱠᱷᱚᱱ ᱟᱨ ᱢᱤᱫ ᱴᱷᱟᱶ ᱥᱮᱱ ᱫᱟᱲᱮᱭᱟᱜ, ᱦᱮᱸ, ᱱᱚᱝᱠᱟᱱ ᱩᱫ ᱨᱮᱭᱟᱜ ᱧᱩᱛᱩᱢ ᱚᱞ ᱢᱮ᱾ 2 ᱱᱟᱢᱵᱟᱨ ᱠᱩᱠᱞᱤ ᱦᱮᱱᱟᱜ ᱟᱠᱟᱫᱟ, ᱯᱷᱳᱴᱳᱱᱟᱥᱴᱤᱠ ᱪᱚᱞᱚᱱ ᱨᱮᱱᱟᱜ ᱢᱤᱫᱴᱟᱝ ᱫᱟᱹᱭᱠᱟᱹ ᱚᱞ ᱢᱮ᱾ ᱛᱟᱨᱯᱚᱨᱮ ᱠᱩᱠᱞᱤ ᱢᱮᱱᱟᱜᱼᱟ, ᱢᱤᱫᱴᱟᱝ ᱥᱤᱨᱡᱚᱱᱤᱠ ᱚᱛᱢᱚᱱ ᱦᱚᱨᱢᱚᱱ ᱨᱮᱱᱟᱜ ᱧᱩᱛᱩᱢ ᱚᱞ ᱢᱮ᱾ 4 ᱱᱟᱢᱵᱟᱨ ᱨᱮ, ᱚᱠᱟ ᱫᱟᱨᱮ ᱦᱚᱨᱢᱚᱱ ᱴᱨᱚᱯᱤᱠ ᱪᱚᱞᱚᱱᱮ ᱥᱟᱢᱴᱟᱣᱟᱭ? ᱢᱤᱫᱴᱟᱝ ᱠᱨᱤᱛᱨᱤᱢ ᱫᱟᱨᱮ ᱦᱚᱨᱢᱚᱱ ᱨᱮᱭᱟᱜ ᱨᱟᱥᱟᱭᱚᱱᱤᱠ ᱧᱩᱛᱩᱢ ᱚᱞ ᱢᱮ᱾ ᱤᱱᱟᱹ ᱯᱚᱨᱮ ᱠᱳᱥ ᱦᱟᱯᱟᱴᱤᱧ ᱨᱮ ᱜᱚᱲᱚᱣᱟᱱ ᱚᱛᱢᱚᱱ ᱦᱚᱨᱢᱚᱱ ᱨᱮᱱᱟᱜ ᱧᱩᱛᱩᱢ ᱚᱞ ᱢᱮ᱾ STH ᱨᱮᱱᱟᱜ ᱯᱩᱨᱟᱹ ᱧᱩᱛᱩᱢ ᱚᱞ ᱢᱮ᱾ ᱛᱟᱨᱯᱚᱨᱮ 8 ᱨᱮᱱᱟᱜ ᱠᱟᱫᱟ, ᱵᱟᱝ ᱠᱩᱥᱤᱭᱟᱜ ᱟᱹᱲᱟᱹ ᱵᱟᱪᱷᱟᱣ ᱢᱮ, ᱦᱮᱸᱥᱮ᱾ ᱛᱚ ᱚᱠᱥᱤᱱ, ᱡᱤᱵᱨᱚᱞᱤᱱ, ᱤᱛᱷᱟᱞᱤᱱ ᱟᱨ ᱥᱟᱭᱴᱳᱠᱟᱭᱱᱤᱱ᱾ ᱛᱟᱨᱯᱚᱨᱮ 9 ᱨᱮᱱᱟᱜ ᱠᱟᱫᱟ, ᱵᱚᱛᱚᱨ ᱞᱮᱱᱠᱷᱟᱱ ᱠᱚᱲᱟᱢ ᱰᱷᱟᱠ ᱰᱷᱟᱠ ᱟᱨ ᱤᱧ ᱛᱟᱲᱟᱣ ᱥᱟᱞᱟᱜ ᱚᱠᱟ ᱦᱚᱨᱢᱚᱱ ᱨᱮᱱᱟᱜ ᱥᱟᱹᱜᱟᱹᱭ ᱢᱮᱱᱟᱜᱼᱟ? ᱦᱮᱸᱥᱮ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ, ᱡᱟᱦᱟᱸ ᱫᱚ 10 ᱱᱟᱢᱵᱟᱨ ᱨᱮ, 10 ᱱᱟᱢᱵᱟᱨ ᱠᱩᱠᱞᱤ ᱪᱮᱫ ᱮ ᱞᱟᱹᱭᱫᱟᱭ? 10 ᱱᱟᱢᱵᱟᱨ ᱠᱩᱠᱞᱤ ᱨᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ GTH ᱟᱨ ACTH ᱨᱮᱭᱟᱜ ᱯᱩᱨᱟᱹ ᱧᱩᱛᱩᱢ ᱚᱞ ᱢᱮ᱾ ᱛᱟᱨᱯᱚᱨᱮ ᱤᱱᱥᱩᱞᱤᱱ ᱨᱮᱱᱟᱜ ᱵᱩᱴᱟᱹ ᱪᱮᱫ? ᱛᱟᱨᱯᱚᱨᱮ ᱢᱮᱱᱟᱜ ᱠᱟᱫᱟ ᱠᱚᱲᱟ ᱡᱩᱱᱩ ᱛᱮᱭᱟᱨ ᱨᱮ ᱜᱚᱲᱚᱣᱟᱱ ᱦᱚᱨᱢᱚᱱ ᱨᱮᱭᱟᱜ ᱧᱩᱛᱩᱢ ᱪᱮᱫ ᱠᱟᱱᱟ? ᱤᱱᱟᱹ ᱯᱚᱨᱮ 13 ᱨᱮ ᱴᱮᱥᱴᱳᱥᱴᱮᱨᱚᱱ ᱨᱮᱱᱟᱜ ᱵᱩᱴᱟᱹ ᱪᱮᱫ? 14 ᱨᱮ ᱚᱠᱟ ᱦᱚᱨᱢᱚᱱ ᱫᱚ ᱯᱮᱞᱟᱞᱳᱨᱤᱡᱚᱢᱤᱠ ᱦᱚᱨᱢᱚᱱ ᱠᱚ ᱢᱮᱱ ᱮᱫᱟ? ᱛᱟᱨᱯᱚᱨᱮ ᱦᱩᱭᱩᱜ ᱠᱟᱱᱟ ᱢᱮᱞᱤᱱᱡᱤᱥ ᱫᱚ ᱪᱮᱫ ᱠᱟᱱᱟ? ᱢᱮᱞᱤᱱᱡᱮᱥ᱾ ᱛᱟᱨᱯᱚᱨᱮ ᱦᱮᱱᱟᱜ ᱠᱟᱫᱟ ᱜᱚᱨᱵᱷᱚᱠᱳᱥ ᱨᱮᱱᱟᱜ ᱠᱚᱢ ᱡᱮᱞᱮᱧ ᱯᱨᱚᱵᱚᱨᱫᱷᱚᱠ ᱨᱮᱱᱟᱜ ᱧᱩᱛᱩᱢ ᱚᱞ, ᱧᱩᱛᱩᱢ ᱪᱮᱫ, ᱦᱮᱸ ᱥᱮ? ᱤᱱᱟᱹ ᱯᱚᱨᱮ ᱦᱮᱱᱟᱜ ᱠᱟᱫᱟ ᱵᱟᱝ ᱠᱩᱥᱤᱭᱟᱜ ᱟᱹᱲᱟᱹ ᱵᱟᱪᱷᱟᱣ ᱢᱮ᱾ ᱨᱮᱱᱵᱷᱤᱭᱟᱨ ᱯᱚᱨᱵᱚ, ᱵᱟᱭᱳᱞᱤᱱ ᱥᱤᱛ, ᱱᱤᱡᱚᱞ ᱫᱟᱞ ᱟᱨ ᱮᱠᱥᱳᱞᱮᱢᱟ, ᱦᱮᱸ, ᱮᱢᱟᱱ ᱠᱚ᱾ ᱤᱱᱟᱹ ᱯᱚᱨᱮ ᱪᱮᱫ ᱠᱩᱠᱞᱤ ᱠᱟᱱᱟ? ᱮᱢᱤᱵᱟᱣᱟᱜ ᱠᱚᱢᱚᱱ ᱦᱤᱸᱥ ᱨᱮᱭᱟᱜ ᱧᱩᱛᱩᱢ ᱚᱞ ᱢᱮ᱾ ᱱᱚᱣᱟ ᱫᱚ ᱪᱮᱯᱴᱟᱨ 1 ᱨᱮ ᱦᱩᱭᱱᱟ᱾ ᱤᱱᱟᱹ ᱯᱚᱨᱮ ᱫᱚᱵᱚᱱ ᱧᱮᱞᱟ ᱪᱮᱯᱴᱟᱨ 2 ᱠᱷᱚᱱᱟᱜ ᱚᱠᱟ ᱞᱮᱠᱟᱱᱟᱜ ᱠᱩᱠᱞᱤ ᱦᱮᱡ ᱫᱟᱲᱮᱭᱟᱜᱼᱟ᱾ ᱪᱮᱯᱴᱟᱨ 2 ᱠᱷᱚᱱ ᱫᱚ ᱠᱩᱠᱞᱤ ᱡᱟᱦᱟᱸ ᱠᱚ ᱢᱮᱱᱟᱜ ᱟᱠᱟᱫᱟ, ᱢᱤᱫ ᱠᱟᱛᱷᱟ ᱛᱮ ᱠᱩᱠᱞᱤ ᱨᱮᱭᱟᱜ ᱛᱮᱞᱟ ᱚᱞ ᱢᱮ᱾ ᱡᱮ ᱢᱤᱭᱳᱥᱤᱥ ᱠᱳᱥ ᱦᱟᱹᱴᱤᱧ ᱨᱮᱱᱟᱜ ᱢᱤᱫ ᱢᱟᱱᱚᱛ ᱥᱚᱫᱚᱨ ᱢᱮ᱾ ᱤᱱᱟᱹ ᱯᱚᱨᱮ ᱢᱮᱱᱟᱜ ᱟᱠᱟᱫᱟ ᱡᱮ ᱯᱟᱯᱟ ᱵᱚᱱᱫᱚ ᱞᱟᱹᱜᱤᱫ ᱠᱮᱠᱴᱟᱥ ᱥᱟᱠᱟᱢ ᱨᱮ ᱪᱮᱫ ᱵᱚᱫᱚᱞᱚᱜᱼᱟ? ᱦᱮᱸᱥᱮ᱾ ᱤᱱᱟᱹ ᱯᱚᱨᱮ ᱪᱮᱯᱴᱟᱨ 4 ᱨᱮ 1 ᱢᱟᱨᱠ ᱨᱮᱱᱟᱜ, ᱟᱨ ᱚᱸᱰᱮ ᱵᱚᱱ ᱧᱮᱞ ᱫᱟᱲᱮᱭᱟᱜ ᱠᱟᱱᱟ 1 ᱢᱟᱨᱠ ᱨᱮᱱᱟᱜ ᱪᱮᱫ ᱮ ᱞᱟᱹᱭᱫᱟ ᱡᱮ ᱫᱷᱟᱹᱨᱛᱤ ᱨᱮ ᱡᱤᱭᱟᱹᱞᱤ ᱛᱮᱭᱟᱨ ᱚᱠᱛᱚ ᱞᱟᱭᱚᱝ ᱨᱮ ᱚᱠᱟ ᱜᱮᱥᱟᱝ ᱵᱟᱝ ᱛᱟᱦᱮᱸ ᱠᱟᱱᱟ? ᱛᱟᱨᱯᱚᱨᱮ ᱢᱮᱱᱟᱜ ᱠᱟᱫᱟ ᱛᱤᱢᱤ ᱦᱟᱹᱠᱩᱣᱟᱜ ᱯᱷᱞᱤᱯᱟᱨ ᱟᱨ ᱪᱮᱬᱮᱭᱟᱜ ᱯᱷᱟᱹᱠᱲᱟᱹᱜ ᱨᱮᱭᱟᱜ ᱧᱩᱛᱩᱢ ᱪᱮᱫ? 3 ᱱᱟᱢᱵᱟᱨ ᱨᱮ ᱢᱮᱱᱟᱜ ᱠᱟᱫᱟ ᱥᱟᱫᱚᱢ ᱨᱮᱱ ᱥᱟᱱᱟᱢ ᱠᱷᱚᱱ ᱢᱟᱨᱮ ᱵᱟᱵᱟ ᱦᱟᱲᱟᱢᱟᱜ ᱧᱩᱛᱩᱢ ᱪᱮᱫ ᱠᱟᱱᱟ? ᱛᱟᱨᱯᱚᱨᱮ ᱦᱮᱱᱟᱜ ᱠᱟᱫᱟ, ᱨᱟᱥᱟᱭᱚᱱᱤᱠ ᱟᱹᱨᱩᱯᱷᱮᱨᱟᱣ ᱨᱮᱱᱟᱜ ᱵᱤᱪᱟᱹᱨ ᱚᱠᱚᱭᱮ ᱮᱢ ᱠᱮᱫᱟᱭ? ᱦᱮᱸ, ᱛᱟᱨᱯᱚᱨᱮ ᱫᱷᱟᱹᱨᱛᱤ ᱨᱮ ᱛᱮᱭᱟᱨᱟᱱ ᱯᱳᱭᱞᱳ ᱡᱤᱵᱽᱠᱳᱥ ᱨᱮᱭᱟᱜ ᱧᱩᱛᱩᱢ ᱪᱮᱫ ᱠᱟᱱᱟ? ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ ᱡᱮ ᱪᱮᱯᱴᱟᱨ 5 ᱠᱷᱚᱱᱟᱜ ᱚᱠᱟ ᱞᱮᱠᱟᱱ ᱠᱩᱠᱞᱤ 1 ᱱᱟᱢᱵᱟᱨ ᱨᱮᱱᱟᱜ, ᱦᱚᱭ ᱦᱤᱸᱥᱤᱫ ᱨᱮ ᱱᱟᱭᱴᱨᱳᱡᱮᱱ ᱨᱮᱭᱟᱜ ᱯᱨᱚᱛᱤᱥᱚᱛ ᱛᱤᱱᱟᱹᱜ ᱛᱟᱦᱮᱱᱟ? ᱯᱨᱚᱛᱤᱥᱚᱛ ᱢᱟᱱᱮ ᱥᱚᱛᱚᱠᱚᱨᱟ᱾ ᱛᱟᱨᱯᱚᱨᱮ 2 ᱨᱮᱱᱟᱜ ᱠᱟᱱᱟ, ᱥᱤᱭᱩᱰᱳᱢᱳᱱᱟᱥ ᱡᱤᱵᱟᱱᱩ ᱫᱚ ᱱᱟᱭᱴᱨᱳᱡᱮᱱ ᱪᱟᱠᱟ ᱞᱟᱛᱟᱨ ᱚᱠᱟ ᱫᱷᱟᱯ ᱥᱟᱞᱟᱜ ᱢᱮᱥᱟ ᱢᱮᱱᱟᱜᱼᱟ? ᱤᱱᱟᱹ ᱯᱚᱨᱮ ᱦᱮᱱᱟᱜᱼᱟ ᱢᱤᱫᱴᱟᱝ ᱱᱟᱭᱴᱨᱤᱯᱷᱟᱭᱞᱤᱝ ᱵᱮᱠᱴᱮᱨᱤᱭᱟᱣᱟᱜ ᱧᱩᱛᱩᱢ ᱚᱞ ᱢᱮ᱾ ᱛᱟᱨᱯᱚᱨᱮ 4 ᱱᱚᱢᱵᱚᱨ ᱨᱮ ᱠᱟᱱᱟ, ᱵᱟᱝ ᱠᱩᱥᱤᱭᱟᱜ ᱟᱹᱲᱟᱹ ᱵᱟᱪᱷᱟᱣ ᱢᱮ᱾ ᱮᱱᱟᱵᱤᱱᱟ, ᱱᱚᱥᱴᱚᱠ, ᱯᱷᱚᱥᱤᱞᱮᱴᱨᱳ, ᱯᱨᱳᱴᱤᱭᱟ᱾ ᱛᱟᱨᱯᱚᱨᱮ ᱦᱩᱭᱩᱜ ᱠᱟᱱᱟ ᱠᱞᱚᱥᱴᱨᱤᱰᱤᱭᱟᱢ᱾ ᱛᱟᱨᱯᱚᱨᱮ 5 ᱨᱮ ᱦᱮᱱᱟᱜ ᱟᱠᱟᱫᱟ SPM ᱨᱮᱭᱟᱜ ᱯᱩᱨᱟᱹ ᱧᱩᱛᱩᱢ ᱚᱞ ᱢᱮ᱾ ᱛᱟᱨᱯᱚᱨᱮ 6 ᱨᱮ ᱦᱮᱱᱟᱜ ᱟᱠᱟᱫᱟ CFC ᱨᱮᱭᱟᱜ ᱯᱩᱨᱟᱹ ᱧᱩᱛᱩᱢ ᱚᱞ ᱢᱮ ᱪᱮᱫ᱾ ᱛᱟᱨᱯᱚᱨᱮ ᱦᱮᱱᱟᱜ ᱟᱠᱟᱫᱟ 7 ᱨᱮ ᱫᱟᱜ ᱛᱮ ᱥᱤᱨᱡᱚᱱ ᱵᱮᱠᱴᱮᱨᱤᱭᱟ ᱟᱡᱟᱨ ᱨᱮᱭᱟᱜ ᱧᱩᱛᱩᱢ ᱪᱮᱫ? ᱪᱮᱫ ᱞᱮᱠᱟᱛᱮ ᱠᱮᱱᱥᱟᱨ ᱟᱡᱟᱨ ᱪᱤᱱᱦᱟᱹᱯ ᱜᱟᱱᱚᱜᱼᱟ? ᱛᱟᱨᱯᱚᱨᱮ ᱢᱮᱱᱟᱜ ᱟᱠᱟᱫᱟ ᱡᱮ ᱵᱟᱨᱭᱟ ᱛᱮᱡᱚᱥᱠᱨᱤᱭᱚ ᱫᱩᱨᱤᱵᱽ ᱨᱮᱭᱟᱜ ᱧᱩᱛᱩᱢ ᱚᱞ ᱢᱮ᱾ ᱛᱟᱨᱯᱚᱨᱮ ᱢᱮᱱᱟᱜᱼᱟ X2 ᱠᱚᱱᱵᱷᱟᱨᱥᱮᱥᱚᱱ ᱨᱮᱭᱟᱜ ᱫᱟᱹᱭᱠᱟᱹ ᱚᱞ ᱢᱮ᱾